ᱡᱚᱦᱟᱨ ᱜᱮ, ᱥᱟᱹᱜᱩᱱ ᱥᱮᱛᱟᱜ᱾ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱵᱟᱱᱟᱨᱚᱥ ᱠᱷᱚᱱ ᱤᱧ ᱜᱮ ᱫᱷᱚᱱᱮᱥᱣᱚᱨ ᱢᱩᱨᱢᱩ, ᱟᱨ ᱟᱯᱮ ᱯᱮ ᱧᱮᱞᱮᱫ ᱛᱟᱵᱚᱱᱟ ᱞᱚᱠᱷᱢᱤ ᱢᱩᱨᱢᱩ ᱚᱯᱷᱤᱥᱤᱭᱟᱞ ᱤᱭᱩᱴᱩᱵᱽ ᱪᱮᱱᱮᱞ᱾ ᱛᱮᱦᱮᱧ ᱫᱚ ᱥᱮᱛᱟᱜ ᱨᱮ ᱵᱮᱨᱮᱫ ᱵᱟᱲᱟ ᱠᱟᱛᱮ ᱱᱤᱛᱚᱝ ᱫᱚ ᱩᱢ ᱵᱟᱲᱟ ᱦᱩᱭᱱᱟ᱾ ᱩᱢ ᱵᱟᱲᱟ ᱠᱟᱛᱮ ᱱᱟᱦᱟᱜ ᱱᱤᱛᱚᱝ ᱟᱨᱦᱚᱸ ᱱᱚᱰᱮ ᱢᱚᱜᱚᱞ ᱥᱚᱨᱟᱭ ᱨᱮ ᱡᱟᱦᱟᱸ ᱜᱮ ᱢᱮᱱᱟᱜ ᱟᱠᱟᱫ ᱠᱚᱣᱟ ᱦᱚᱲ, ᱢᱤᱢᱤᱫᱴᱟᱝ ᱛᱮᱵᱚᱱ ᱦᱤᱨᱤ ᱵᱟᱲᱟ ᱧᱚᱜ ᱠᱚᱣᱟ᱾ ᱟᱨ ᱱᱚᱰᱮ ᱱᱟᱥᱮᱱᱟᱜ ᱟᱯᱮ ᱤᱱᱯᱷᱚᱨᱢᱮᱥᱚᱱ ᱞᱮᱠᱟᱛᱤᱧ ᱞᱟᱹᱭ ᱧᱚᱜ ᱟᱯᱮ ᱠᱟᱱᱟ ᱛᱟᱵᱚᱱ᱾ ᱫᱷᱤᱱᱟᱹᱝ ᱛᱟᱨᱟᱥᱤᱧ ᱵᱮᱲᱟ ᱫᱚ ᱱᱟᱦᱟᱜ ᱱᱚᱰᱮ ᱢᱤᱫᱴᱟᱝ ᱜᱚᱢᱠᱮᱭᱟᱜ ᱠᱩᱨᱩᱢᱩᱴᱩ ᱛᱮ, ᱟᱡᱟᱜ ᱯᱟᱨᱥᱚᱱᱟᱞ ᱠᱩᱨᱩᱢᱩᱴᱩ ᱛᱮ ᱢᱤᱫᱴᱟᱝ ᱚᱲᱟᱜ ᱮ ᱵᱮᱨᱮᱫ ᱟᱠᱟᱫᱼᱟ᱾ ᱚᱱᱟ ᱚᱲᱟᱜ ᱡᱷᱤᱡ ᱥᱟᱹᱜᱩᱱ ᱨᱮ ᱱᱚᱰᱮᱱ ᱠᱚ ᱦᱚᱲ ᱡᱟᱦᱟᱸ ᱛᱤᱱᱟᱹᱜ ᱠᱚ ᱥᱚᱢᱚᱭᱚᱜ ᱠᱟᱱᱟ, ᱞᱟᱹᱭ ᱟᱠᱟᱫ ᱠᱚᱣᱟᱭ ᱱᱟᱦᱟᱜ, ᱩᱱᱠᱩ ᱠᱚ ᱡᱚᱛᱚ ᱠᱚ ᱥᱟᱢᱤᱞ ᱠᱚ ᱛᱟᱦᱮᱱᱟ᱾ ᱟᱨ ᱚᱸᱰᱮᱱᱟᱜ ᱪᱤᱛᱟᱹᱨ ᱞᱤᱧ ᱫᱮᱠᱷᱟᱣ ᱟᱯᱮᱭᱟ᱾ ᱟᱨ ᱚᱲᱟᱜ ᱡᱷᱤᱡ ᱥᱟᱹᱜᱩᱱ ᱨᱮᱫᱚ ᱱᱚᱣᱟ ᱠᱟᱱᱟ ᱡᱮ ᱚᱸᱰᱮ ᱫᱚ ᱱᱟᱦᱟᱜ ᱩᱱᱠᱤᱱ ᱜᱚᱢᱠᱮ ᱛᱟᱹᱠᱤᱱ ᱥᱟᱞᱟᱜ ᱦᱚᱸᱵᱚᱱ ᱜᱟᱯᱟᱞ ᱢᱟᱨᱟᱜᱼᱟ᱾ ᱟᱨ ᱱᱟᱥᱮᱱᱟᱜ ᱟᱹᱞᱤᱧ ᱞᱤᱧ ᱞᱟᱹᱭ ᱛᱚᱨᱟ ᱧᱚᱜ ᱟᱯᱮ ᱠᱟᱱᱟ᱾ ᱚᱱᱟ ᱚᱲᱟᱜ ᱡᱷᱤᱡ ᱥᱟᱹᱜᱩᱱ ᱨᱮᱱᱟᱝ ᱢᱮᱱ ᱤᱭᱟᱹ ᱛᱟᱹᱠᱤᱱ ᱫᱚ ᱦᱩᱭᱩᱜ ᱠᱟᱱᱟ, ᱮᱢ ᱛᱟᱹᱠᱤᱱ ᱫᱚ ᱦᱩᱭᱩᱜ ᱠᱟᱱᱟ, ᱡᱟᱦᱟᱸ ᱛᱤᱱᱟᱹᱜ ᱜᱮ ᱱᱚᱣᱟ ᱵᱟᱱᱟᱨᱚᱥ ᱟᱨ ᱢᱩᱜᱚᱞ ᱥᱚᱨᱟᱭ ᱟᱨ ᱚᱱᱟ ᱟᱲᱮᱯᱟᱥᱮ ᱨᱮ ᱡᱟᱦᱟᱸ ᱛᱤᱱᱟᱹᱜ ᱜᱮ ᱟᱵᱚ ᱥᱟᱱᱛᱟᱲ ᱠᱚ ᱢᱮᱱᱟᱜ ᱟᱠᱟᱫ ᱵᱚᱱᱟ, ᱠᱟᱹᱢᱤᱭᱟ ᱠᱚ, ᱩᱱᱠᱩ ᱨᱮᱱ ᱜᱤᱫᱽᱨᱟᱹ ᱟᱨ ᱵᱟᱝ ᱡᱟᱦᱟᱸᱭ ᱜᱮ ᱦᱟᱲᱟᱢ ᱵᱩᱲᱦᱤ ᱦᱚᱸ ᱡᱩᱫᱤ ᱵᱟᱵᱚᱱ ᱪᱮᱫ ᱟᱠᱟᱫᱼᱟ, ᱵᱚᱭᱦᱟ ᱠᱚ ᱡᱟᱦᱟᱸᱭ ᱮᱢᱟᱱ ᱠᱚ, ᱩᱱᱠᱩ ᱠᱚ ᱢᱤᱫᱴᱟᱝ ᱥᱮᱪᱮᱫ ᱟᱠᱷᱲᱟ ᱠᱤᱱ ᱠᱷᱩᱞᱟᱹᱣ ᱵᱟᱠᱷᱨᱟ ᱠᱤᱱ ᱚᱲᱟᱜ ᱠᱤᱱ ᱵᱮᱱᱟᱣ ᱟᱠᱟᱫᱼᱟ᱾ ᱚᱸᱰᱮ ᱫᱚ ᱟᱹᱠᱤᱱᱟᱜ ᱢᱮᱱ ᱫᱚ ᱱᱟᱦᱟᱜ ᱡᱮ ᱡᱮᱛᱮ ᱞᱮᱠᱟᱱᱟᱜ ᱟᱵᱚᱣᱟᱜ ᱟᱹᱨᱤᱪᱟᱹᱞᱤ ᱠᱷᱚᱱ ᱮᱦᱚᱵ ᱠᱟᱛᱮᱫ ᱨᱩ ᱚᱨᱚᱝ ᱥᱟᱱᱟᱢᱟᱜ ᱞᱮᱠᱟᱱᱟᱜ, ᱡᱟᱦᱟᱸᱭ ᱡᱟᱦᱟᱸ ᱛᱮ ᱯᱟᱹᱨᱩᱠᱷᱤᱭᱟᱹ ᱦᱟᱭ, ᱩᱱᱤ ᱤᱱᱟᱹ ᱦᱤᱞᱳᱜ ᱚᱸᱰᱮ ᱚᱱᱟ ᱟᱡ ᱮ ᱞᱟᱹᱭ ᱥᱚᱫᱚᱨᱟᱭ, ᱡᱮ ᱢᱟᱪᱮᱫ ᱞᱮᱠᱟᱛᱮ ᱚᱱᱠᱟᱱᱟᱜ ᱠᱤᱱ ᱢᱚᱱᱮᱭᱮᱜᱼᱟ, ᱟᱹᱠᱤᱱᱟᱜ ᱵᱷᱟᱹᱵᱤ ᱱᱟᱦᱟᱜ᱾ ᱟᱫᱚ ᱚᱱᱟᱛᱮ ᱱᱚᱰᱮᱱ ᱠᱚ ᱦᱚᱲᱟᱜ ᱜᱚᱲᱚ ᱥᱚᱯᱚᱦᱚᱫ ᱠᱤᱱ ᱠᱷᱚᱡᱽ ᱟᱠᱟᱫᱼᱟ, ᱡᱮ ᱥᱟᱱᱟᱢ ᱦᱚᱲ ᱜᱮ ᱡᱟᱦᱟᱸᱭ ᱵᱚᱱ ᱵᱟᱲᱟᱭ ᱟᱠᱟᱫᱼᱟ, ᱩᱱᱠᱩ ᱦᱚᱸᱠᱚ ᱦᱤᱡᱩᱜ ᱢᱟ, ᱟᱨ ᱡᱟᱦᱟᱸᱭ ᱠᱚ ᱵᱟᱝ ᱠᱚ ᱵᱟᱲᱟᱭ ᱟᱠᱟᱫᱼᱟ, ᱩᱱᱠᱩ ᱪᱮᱛᱮᱫᱤᱭᱟᱹ ᱞᱮᱠᱟᱛᱮ, ᱡᱟᱦᱟᱸᱭ ᱠᱚ ᱵᱟᱲᱟᱭ ᱟᱠᱟᱫᱼᱟ, ᱩᱱᱠᱩ ᱢᱟᱪᱮᱫ ᱞᱮᱠᱟᱛᱮ ᱠᱚ ᱦᱤᱡᱩᱜ ᱢᱟ, ᱟᱨ ᱱᱚᱰᱮ ᱟᱠᱚᱣᱟᱜ ᱚᱱᱟ ᱫᱟᱢᱟᱱ ᱡᱤᱱᱤᱥ, ᱫᱟᱢᱟᱱ ᱥᱚᱢᱚᱭ ᱮᱢ ᱠᱟᱛᱮᱫ ᱟᱠᱚ ᱪᱮᱫᱚᱜ ᱟᱠᱚ, ᱪᱮᱯᱮᱫ ᱟᱠᱚ, ᱚᱱᱠᱟ ᱢᱮᱱᱛᱮ᱾ ᱟᱨ ᱢᱤᱫᱴᱟᱝ ᱠᱟᱛᱷᱟ ᱱᱚᱰᱮ ᱠᱤᱱ ᱞᱟᱹᱭ ᱫᱚᱦᱚ ᱟᱠᱟᱫᱼᱟ, ᱱᱚᱣᱟ ᱠᱚᱫᱚ ᱥᱮᱠᱮᱱᱰᱟᱨᱤ ᱡᱤᱱᱤᱥ ᱠᱟᱱᱟ᱾ ᱢᱮᱱ ᱱᱚᱣᱟ ᱫᱚ ᱦᱩᱭᱩᱜ ᱠᱟᱱᱟ ᱡᱮ ᱚᱞᱪᱤᱠᱤ ᱪᱮᱫᱚᱜ ᱵᱟᱠᱷᱨᱟ ᱛᱮ ᱱᱚᱣᱟ ᱚᱲᱟᱜ ᱫᱚᱠᱤᱱ ᱫᱟᱱᱮᱜᱼᱟ ᱱᱟᱦᱟᱜ᱾ ᱟᱨ ᱚᱱᱟ ᱫᱚ ᱠᱣᱟᱴᱟᱨ ᱨᱮᱱᱟᱝ ᱜᱮ ᱟᱹᱠᱤᱱ ᱢᱤᱫ ᱯᱟᱦᱴᱟ ᱨᱮ ᱡᱟᱭᱜᱟ ᱢᱮᱱᱟᱜᱼᱟ, ᱚᱱᱛᱮ ᱨᱮᱜᱮ ᱟᱹᱠᱤᱱ ᱚᱲᱟᱜ ᱠᱤᱱ ᱵᱮᱱᱟᱣ ᱟᱠᱟᱫᱼᱟ᱾ ᱚᱸᱰᱮ ᱜᱮ ᱱᱟᱦᱟᱜ ᱱᱚᱣᱟ ᱨᱮᱱᱟᱝ ᱠᱟᱹᱢᱤ ᱦᱚᱨᱟ ᱫᱚ ᱪᱟᱹᱞᱩᱜᱼᱟ᱾ ᱟᱫᱚ ᱚᱸᱰᱮ ᱢᱟᱲᱟᱝ ᱦᱚᱸ ᱱᱚᱝᱠᱟ ᱪᱟᱹᱞᱩ ᱞᱮᱱ ᱜᱮᱭᱟ, ᱛᱟᱞᱟᱨᱮ ᱠᱳᱨᱳᱱᱟ ᱤᱫᱤ ᱠᱟᱛᱮᱱ ᱟᱹᱰᱤᱜᱟᱱ ᱰᱤᱥᱴᱟᱵᱽ ᱦᱩᱭ ᱠᱟᱱᱟ᱾ ᱚᱱᱟᱛᱮ ᱫᱚᱦᱲᱟ ᱟᱫᱚ ᱱᱩᱠᱤᱱ ᱠᱤᱱ ᱤᱭᱟᱹ ᱠᱮᱜᱼᱟ᱾ ᱟᱫᱚ ᱢᱟᱲᱟᱝ ᱫᱚ ᱵᱷᱟᱲᱟ ᱚᱲᱟᱜ ᱠᱚᱨᱮ ᱪᱟᱹᱞᱩᱜ ᱠᱟᱱ ᱛᱟᱦᱮᱸᱫ ᱚᱞᱪᱤᱠᱤ ᱛᱮ ᱚᱞᱚᱜ ᱵᱟᱠᱷᱨᱟ ᱛᱮ᱾ ᱚᱱᱟ ᱫᱚ ᱵᱟᱱᱟᱨᱚᱥ ᱨᱮ ᱪᱟᱹᱞᱩᱜ ᱠᱟᱱ ᱛᱟᱦᱮᱸᱫ᱾ ᱚᱱᱟ ᱨᱮᱱᱟᱝ ᱰᱤᱴᱮᱞ ᱛᱟᱵᱚᱱ ᱵᱟᱹᱧ ᱞᱟᱹᱭ ᱟᱠᱟᱫ ᱯᱮᱭᱟ᱾ ᱛᱟᱭᱚᱢ ᱫᱟᱨᱟᱢ ᱛᱮ ᱱᱟᱦᱟᱜ ᱚᱱᱟ ᱨᱮᱱᱟᱜ ᱵᱷᱤᱰᱤᱭᱳ ᱥᱮᱯᱟᱨᱮᱴ ᱜᱮ ᱟᱹᱜᱩ ᱠᱟᱛᱮᱫ ᱞᱤᱧ ᱦᱤᱡᱩᱜᱼᱟ ᱟᱨ ᱞᱤᱧ ᱞᱟᱹᱭ ᱟᱯᱮᱭᱟ ᱛᱟᱵᱚᱱᱟ᱾ ᱢᱟ ᱛᱚᱵᱮ ᱠᱷᱟᱱ ᱵᱞᱚᱜ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱱᱚᱜᱼᱚᱭ ᱱᱟᱦᱟᱜ ᱱᱤᱛᱚᱝ ᱟᱨ ᱢᱤᱫᱴᱟᱝ ᱜᱚᱢᱠᱮ ᱚᱲᱟᱜ ᱵᱚᱱ ᱦᱮᱡ ᱟᱠᱟᱱᱟ᱾ ᱟᱨ ᱱᱚᱰᱮ ᱱᱩᱠᱤᱱ ᱜᱚᱢᱠᱮ ᱥᱟᱞᱟᱜ ᱮᱱᱟᱝ ᱨᱮ ᱡᱟᱦᱟᱸ ᱞᱮᱠᱟ ᱵᱟᱹᱞᱤᱧ ᱢᱮᱱ ᱠᱮᱫ, ᱛᱮᱦᱮᱧ ᱫᱚ ᱱᱚᱰᱮ ᱦᱩᱱᱟᱹᱝ ᱯᱷᱤᱛᱟᱹ ᱜᱮᱫ ᱨᱮᱱᱟᱝ ᱛᱟᱦᱮᱸ ᱠᱟᱱᱟ ᱛᱟᱵᱚᱱ, ᱢᱤᱫᱴᱟᱝ ᱥᱮᱪᱮᱫ ᱟᱠᱷᱲᱟ ᱵᱮᱱᱟᱣ ᱨᱮᱱᱟᱜ᱾ ᱟᱫᱚ ᱦᱚᱲ ᱠᱚᱨᱮᱱᱟᱜ, ᱟᱵᱚ ᱰᱤᱭᱩᱴᱤ ᱠᱚᱨᱮᱱᱟᱜ ᱦᱟᱱᱛᱮ ᱱᱟᱛᱮ ᱤᱫᱤ ᱠᱟᱛᱮᱫ ᱢᱤᱫᱴᱷᱮᱱ ᱵᱟᱞᱮ ᱡᱟᱨᱣᱟ ᱴᱷᱤᱠ ᱜᱚᱫ ᱫᱟᱲᱮᱭᱟᱫᱼᱟ᱾ ᱟᱨ ᱚᱱᱠᱟ ᱫᱚ ᱮᱠᱞᱟ ᱛᱮᱦᱚᱸ ᱪᱮᱦᱨᱟ ᱵᱟᱭ ᱵᱩᱡᱷᱟᱹᱜᱼᱟ᱾ ᱟᱫᱚ ᱱᱚᱰᱮ ᱫᱚ ᱦᱩᱱᱟᱹᱝ ᱱᱚᱝᱠᱟ ᱜᱮᱞᱮ ᱤᱭᱟᱹ ᱞᱟᱜᱼᱟ, ᱡᱟᱦᱟᱸ ᱛᱤᱱᱟᱹᱜ ᱜᱮ ᱥᱴᱩᱰᱮᱱᱴ ᱦᱩᱱᱟᱹᱝ ᱠᱚ ᱤᱭᱟᱹ, ᱥᱴᱩᱰᱮᱱᱴ ᱜᱮ ᱦᱩᱱᱟᱹᱝ ᱱᱚᱣᱟ ᱫᱚ ᱯᱷᱤᱛᱟᱹ ᱫᱚᱠᱚ ᱜᱮᱫᱟ, ᱚᱱᱟ ᱦᱤᱥᱟᱹᱵ ᱛᱮ ᱵᱮᱱᱟᱣ ᱞᱮᱱᱟ᱾ ᱟᱫᱚ ᱵᱟᱝᱵᱚᱱ ᱤᱭᱟᱹ ᱫᱟᱲᱮᱭᱟᱫᱼᱟ᱾ ᱡᱟᱭᱜᱟ ᱠᱚᱫᱚ ᱱᱚᱜᱼᱚ ᱱᱚᱰᱮ ᱱᱚᱜᱼᱚᱭ ᱞᱤᱧ ᱫᱮᱠᱷᱟᱣ ᱟᱯᱮ ᱠᱟᱱᱟ ᱛᱟᱵᱚᱱ, ᱯᱟᱹᱪᱷᱞᱟᱹ ᱨᱮ ᱡᱟᱦᱟᱸ ᱢᱮᱱᱟᱜ ᱡᱟᱭᱜᱟ, ᱱᱚᱣᱟ ᱡᱟᱭᱜᱟ ᱨᱮᱜᱮ ᱱᱚᱰᱮ ᱜᱚᱢᱠᱮ ᱛᱟᱹᱠᱤᱱ ᱡᱟᱦᱟᱸ ᱠᱤᱱ ᱮᱢ ᱟᱠᱟᱫᱼᱟ, ᱱᱚᱣᱟ ᱫᱚ ᱟᱹᱰᱤ ᱢᱟᱨᱟᱝ ᱫᱟᱢᱟᱱ ᱠᱟᱛᱷᱟ ᱠᱟᱱᱟ᱾ ᱢᱤᱫᱴᱟᱝ ᱦᱚᱲ ᱚᱲᱟᱜ ᱡᱚᱠᱷᱚᱱᱮ ᱮᱢᱮᱜᱼᱟᱭ ᱚᱞᱚᱜ ᱯᱟᱲᱦᱟᱣ ᱥᱮᱪᱮᱫᱚᱜ ᱵᱟᱠᱷᱨᱟ ᱛᱮ, ᱚᱱᱟ ᱠᱷᱚᱱ ᱢᱟᱨᱟᱝ ᱡᱤᱱᱤᱥ ᱫᱚ ᱪᱮᱫ ᱦᱚᱸ ᱵᱟᱹᱪᱩᱜᱼᱟ᱾ ᱡᱟᱦᱟᱸ ᱨᱮᱜᱮ ᱡᱟᱦᱟᱸ ᱞᱮᱠᱟ ᱜᱮ ᱢᱤᱫᱴᱟᱝ ᱤᱭᱟᱹ ᱟᱠᱟᱫ ᱵᱮᱵᱚᱥᱛᱷᱟ, ᱡᱚᱛᱚ ᱞᱮᱠᱟᱱᱟᱜ ᱮ ᱫᱚᱦᱚ ᱟᱠᱟᱫ, ᱵᱳᱨᱰ ᱠᱚ ᱮᱢᱟᱱ ᱠᱚ ᱤᱭᱟᱹ ᱟᱠᱟᱫᱼᱟ, ᱟᱹᱣᱨᱤ ᱱᱟᱦᱟᱜ ᱤᱭᱟᱹ, ᱟᱫᱚ ᱯᱷᱤᱛᱟᱹ ᱜᱮᱫ ᱞᱮᱱᱠᱷᱟᱱ ᱫᱚ ᱦᱩᱱᱟᱹᱝ ᱵᱳᱨᱰ ᱠᱚ ᱴᱟᱸᱜᱟᱣᱟ᱾ ᱟᱫᱚ ᱧᱮᱞ ᱟᱞᱮ ᱱᱟᱦᱟᱜ ᱟᱨ ᱢᱤᱫ ᱫᱤᱱ ᱱᱚᱣᱟ ᱤᱭᱟᱹ ᱵᱟᱠᱷᱨᱟ ᱛᱮᱫᱚ, ᱯᱷᱤᱛᱟᱹ ᱜᱮᱫ ᱵᱟᱠᱷᱨᱟ ᱛᱮᱫᱚ ᱡᱚᱛᱚ ᱦᱚᱲᱟᱜ ᱥᱚᱢᱚᱭ ᱤᱭᱟᱹ ᱠᱟᱛᱮ, ᱱᱮᱰᱟ ᱜᱚᱸᱰᱟ ᱠᱟᱛᱮ, ᱟᱹᱰᱤ ᱥᱩᱨ ᱫᱤᱱ ᱵᱷᱤᱛᱨᱤ ᱨᱮ, ᱢᱤᱫ ᱦᱟᱴ ᱵᱷᱤᱛᱨᱤ ᱨᱮ ᱱᱟᱦᱟᱜ ᱱᱚᱰᱮ ᱵᱮᱱᱟᱣ ᱦᱩᱭᱩᱜᱼᱟ᱾ ᱦᱳᱭ, ᱯᱷᱤᱛᱟᱹ ᱜᱮᱫ ᱦᱩᱭᱩᱜᱼᱟ, ᱤᱱᱟᱜᱩᱨᱮᱥᱚᱱ ᱦᱩᱭᱩᱜᱼᱟ, ᱟᱨ ᱚᱱᱟ ᱯᱚᱨᱮᱛᱮ ᱪᱷᱩᱴᱟᱹᱣ ᱩᱛᱟᱹᱨᱚᱜᱼᱟ᱾ ᱚᱱᱠᱟ ᱫᱚ ᱟᱱᱚᱯᱷᱤᱥᱤᱭᱟᱞᱤ ᱜᱚᱴᱟ ᱜᱮ ᱦᱟᱱᱛᱮ ᱱᱟᱛᱮ ᱡᱟᱦᱟᱸ ᱨᱮᱜᱮ ᱞᱮ ᱥᱚᱢᱚᱭᱚᱜ ᱠᱟᱱᱟ, ᱚᱱᱟ ᱠᱚᱜᱮ ᱞᱮ ᱪᱷᱩᱴᱟᱹᱣ ᱵᱟᱲᱟ ᱟᱠᱟᱱᱟ, ᱪᱮᱫ ᱦᱚᱸ ᱵᱟᱝᱜᱮ᱾ ᱟᱫᱚ ᱫᱮᱞᱟ, ᱱᱩᱠᱤᱱ ᱡᱟᱦᱟᱱᱟᱜ ᱱᱚᱣᱟ ᱥᱮᱪᱮᱫ ᱵᱟᱠᱷᱨᱟ ᱛᱮ ᱡᱟᱭᱜᱟ ᱠᱤᱱ ᱮᱢ ᱟᱠᱟᱫ, ᱩᱱᱠᱤᱱ ᱜᱚᱢᱠᱮ ᱥᱟᱞᱟᱜ ᱜᱮᱵᱚᱱ ᱜᱟᱯᱟᱞᱢᱟᱨᱟᱣ ᱧᱚᱜᱚᱜᱼᱟ᱾ ᱟᱹᱞᱤᱧ ᱯᱤᱪᱷᱞᱟᱹ ᱥᱮᱫ ᱨᱮ ᱠᱟᱠᱟ ᱦᱤᱡᱩᱜ᱾ ᱟᱹᱞᱤᱧᱟᱜ ᱧᱩᱛᱩᱢ ᱫᱚ ᱨᱚᱵᱤᱱᱫᱨᱚᱱᱟᱛᱷ ᱦᱮᱢᱵᱨᱚᱢ᱾ ᱱᱚᱰᱮ ᱢᱩᱜᱚᱞ ᱥᱚᱨᱟᱭ ᱨᱮᱞᱣᱮ ᱨᱮᱞᱤᱧ ᱪᱟᱹᱠᱨᱤᱭᱟ, ᱤᱞᱮᱠᱴᱨᱤᱠ ᱰᱤᱯᱟᱨᱴ ᱨᱮ᱾ ᱟᱹᱛᱩ ᱫᱤᱥᱚᱢ ᱫᱚ ᱵᱟᱸᱠᱩᱲᱟ ᱡᱮᱞᱟ, ᱥᱤᱢᱞᱟᱯᱟᱞ ᱛᱷᱟᱱᱟ, ᱳᱭᱮᱥᱴ ᱵᱮᱝᱜᱚᱞ᱾ ᱱᱩᱠᱤᱱᱟᱜ ᱠᱩᱨᱩᱢᱩᱴᱩ ᱛᱮᱜᱮ ᱱᱚᱰᱮ ᱦᱟᱸᱜ ᱱᱚᱣᱟ ᱡᱟᱭᱜᱟ ᱠᱤᱱ ᱮᱢ ᱟᱠᱟᱫᱼᱟ᱾ ᱱᱤᱭᱟᱹ ᱜᱮ ᱦᱩᱭᱩᱜ ᱠᱟᱱᱟ, 2025 ᱨᱮ ᱟᱵᱚ ᱚᱞᱪᱤᱠᱤ ᱢᱚᱱᱮ ᱦᱩᱭᱩᱜ ᱠᱟᱱᱟ ᱡᱮ ᱚᱠᱚᱭ ᱦᱚᱸ ᱵᱟᱝ ᱯᱟᱲᱦᱟᱣ ᱠᱟᱛᱮᱫ, ᱵᱟᱝ ᱵᱩᱡᱽ ᱠᱟᱛᱮᱫ, ᱥᱮ ᱵᱟᱝ ᱚᱞ ᱠᱟᱛᱮ ᱧᱩᱛᱩᱢ ᱦᱚᱸ ᱠᱚᱢ ᱥᱮ ᱠᱚᱢ ᱚᱞ ᱵᱚᱱ ᱥᱮᱬᱟ ᱫᱟᱲᱮᱭᱟᱜ ᱢᱟ, ᱤᱱᱟᱹᱜᱮ ᱢᱟᱨᱟᱝ ᱠᱟᱛᱷᱟ ᱫᱚ᱾ ᱤᱱᱟᱹᱜᱮ ᱢᱚᱱᱮ ᱦᱩᱭᱩᱜ ᱠᱟᱱᱟ, ᱛᱳᱲᱡᱳᱲ ᱦᱩᱭᱩᱜ ᱠᱟᱱᱟ, ᱫᱮᱠᱷᱤ ᱛᱤᱱᱟᱹᱜ ᱦᱟᱹᱵᱤᱡ ᱪᱮᱫ ᱞᱮ ᱪᱤᱠᱟᱹ ᱫᱟᱲᱮᱭᱟᱜ ᱠᱟᱱᱟ ᱱᱟᱜ ᱠᱷᱟᱱ᱾ ᱦᱮᱸ᱾ ᱱᱚᱣᱟ ᱦᱚᱯᱚᱱ ᱦᱚᱯᱚᱱ ᱢᱤᱫᱴᱟᱝ ᱚᱲᱟᱜ ᱢᱮᱱᱟᱜ ᱛᱟᱞᱮᱭᱟ, ᱱᱤᱭᱟᱹ ᱜᱮ ᱠᱷᱟᱱ ᱫᱮᱠᱷᱤ᱾ ᱮᱱ ᱨᱮᱦᱚᱸ ᱤᱱᱟᱹ ᱨᱮᱜᱮ ᱞᱮ ᱥᱟᱦᱚᱵᱼᱟ᱾ ᱟᱨ ᱢᱚᱱᱮ ᱡᱩᱫᱤ ᱛᱮᱵᱤᱱ ᱛᱟᱦᱮᱱᱟ, ᱦᱩᱰᱤᱧᱮᱱ ᱟᱨ ᱢᱟᱨᱟᱝᱮᱱ, ᱟᱹᱵᱤᱱ ᱫᱚ ᱞᱟᱦᱟᱜ ᱵᱟᱠᱷᱨᱟ ᱫᱚ ᱡᱟᱦᱟᱸ ᱨᱮ ᱵᱟᱝ ᱡᱟᱦᱟᱸ ᱠᱷᱚᱱ ᱜᱮᱵᱤᱱ ᱚᱰᱚᱠ ᱫᱟᱲᱮᱭᱟᱜᱼᱟ ᱵᱤᱱ᱾ ᱱᱚᱰᱮ ᱱᱟᱥᱮᱱᱟᱜ ᱞᱤᱧ ᱞᱟᱹᱭ ᱛᱚᱨᱟ ᱧᱚᱜ ᱟᱯᱮᱭᱟ ᱡᱮ ᱟᱞᱮ ᱫᱚ ᱡᱟᱣᱜᱮ ᱱᱤᱛᱚᱜ ᱦᱩᱭᱱᱟ ᱯᱟᱞᱮᱱ 5 ᱥᱮᱨᱢᱟ ᱜᱟᱱ ᱞᱟᱜᱟᱛᱟᱨ ᱡᱚᱴᱟᱣ ᱠᱟᱛᱮᱱ ᱞᱩᱜᱩᱵᱩᱨᱩ ᱞᱮ ᱪᱟᱞᱟᱜᱼᱟ᱾ ᱟᱹᱰᱤ ᱱᱟᱯᱟᱭ, ᱟᱹᱰᱤ ᱨᱟᱹᱥᱠᱟᱹ ᱞᱮ ᱪᱟᱞᱟᱜᱼᱟ᱾ ᱟᱨ ᱱᱩᱠᱤᱱ ᱜᱮ, ᱱᱩᱠᱤᱱ ᱡᱟᱦᱟᱸᱭ ᱠᱟᱠᱟ ᱛᱟᱹᱠᱤᱱ ᱢᱮᱱᱟᱜ ᱟᱠᱟᱫ ᱠᱤᱱᱟ, ᱱᱩᱠᱤᱱᱟᱜ ᱛᱟᱹᱨᱤ ᱨᱮᱜᱮ ᱢᱤᱫ ᱞᱮᱛᱟᱲ ᱮᱥᱳᱥᱤᱭᱮᱥᱚᱱ ᱯᱟᱦᱴᱟ ᱠᱷᱚᱱ ᱡᱟᱦᱟᱸ ᱵᱮᱱᱟᱨ ᱵᱮᱱᱟᱜᱼᱟ ᱞᱩᱜᱩᱵᱩᱨᱩ ᱨᱮ, ᱟᱞᱮᱭᱟᱜ ᱵᱟᱱᱟᱨᱚᱥ ᱥᱟᱱᱛᱟᱲ ᱣᱮᱞᱯᱷᱮᱭᱟᱨ ᱮᱥᱳᱥᱤᱭᱮᱥᱚᱱ ᱨᱮᱭᱟᱜ ᱵᱮᱱᱟᱨ ᱱᱩᱠᱤᱱ ᱠᱤᱱ ᱴᱟᱸᱜᱟᱣᱟ, ᱚᱱᱟ ᱫᱟᱭᱤᱛᱛᱚ ᱨᱮ ᱟᱹᱠᱤᱱ ᱠᱤᱱ ᱛᱟᱦᱮᱱ ᱛᱟᱦᱮᱸᱫ ᱞᱟᱜᱟᱛᱟᱨ᱾ ᱱᱤᱛ ᱫᱷᱟᱹᱨᱤᱡ ᱛᱮ ᱚᱱᱠᱟ ᱵᱟᱝ ᱦᱩᱭ ᱠᱟᱱᱟ ᱡᱮ ᱮᱴᱟᱜ ᱦᱚᱲ ᱠᱚ ᱤᱫᱤ ᱟᱠᱟᱫᱼᱟ ᱠᱚ, ᱟᱹᱠᱤᱱᱟᱜ ᱫᱟᱭᱤᱛᱛᱚ ᱨᱮᱜᱮ᱾ ᱚᱱᱟ ᱵᱟᱠᱷᱨᱟ ᱛᱮ ᱟᱭᱢᱟ ᱥᱟᱨᱦᱟᱣ᱾ ᱟᱨ ᱥᱟᱶᱛᱮ ᱱᱚᱜᱼᱚᱭ ᱟᱨᱦᱚᱸ ᱠᱟᱹᱢᱤ ᱱᱟᱦᱟᱜ ᱪᱷᱩᱴᱟᱹᱣ ᱟᱠᱟᱱ ᱜᱮᱭᱟ ᱱᱩᱠᱤᱱᱟᱜ ᱠᱩᱨᱩᱢᱩᱴᱩ ᱛᱮ᱾ ᱱᱚᱜᱼᱚᱭ ᱱᱤᱛᱚᱜ ᱢᱟ ᱡᱟᱦᱟᱱᱟᱜ ᱠᱤᱱ ᱥᱮᱪᱮᱫ ᱟᱠᱷᱲᱟ ᱠᱤᱱ ᱤᱭᱟᱹᱭᱮᱫᱼᱟ ᱛᱟᱵᱚᱱ, ᱱᱩᱠᱤᱱᱟᱜ ᱤᱭᱟᱹ ᱛᱮᱜᱮ ᱱᱟᱦᱟᱜ, ᱦᱮᱰᱥᱤᱯ ᱛᱮᱜᱮ ᱱᱟᱦᱟᱜ ᱟᱞᱮ ᱫᱚ ᱱᱟᱦᱟᱜ ᱠᱷᱟᱹᱞᱤ ᱴᱮᱥᱟ ᱜᱚᱲᱚ ᱨᱮᱜᱮ ᱱᱟᱦᱟᱜ ᱢᱮᱱᱟᱜ ᱟᱠᱟᱫ ᱞᱮᱭᱟ᱾ ᱟᱨ ᱚᱱᱟᱜᱮ ᱢᱟ ᱥᱟᱱᱟᱢ ᱠᱚᱯᱮ ᱟᱸᱡᱚᱢ ᱯᱮ ᱛᱟᱵᱚᱱ ᱱᱩᱠᱤᱱᱟᱜ ᱢᱚᱪᱟ ᱠᱷᱚᱱ ᱪᱮᱫ ᱠᱤᱱ ᱞᱟᱹᱭ ᱦᱚᱪᱚ ᱠᱮᱜᱼᱟ᱾ ᱠᱷᱟᱹᱞᱤ ᱟᱞᱮ ᱟᱸᱡᱚᱢ, ᱠᱷᱟᱹᱞᱤ ᱟᱞᱮ ᱢᱚᱛᱚ ᱫᱚ ᱚᱞᱪᱤᱠᱤ ᱥᱮᱬᱟ ᱠᱟᱛᱮ ᱫᱚ ᱵᱟᱝ ᱦᱩᱭᱩᱜᱼᱟ᱾ ᱟᱯᱮ ᱦᱚᱸ ᱵᱚᱭᱦᱟ ᱠᱚ, ᱫᱟᱫᱟ ᱠᱚ, ᱵᱚᱠᱚ ᱠᱚ, ᱠᱟᱠᱟ ᱠᱚ, ᱟᱯᱮ ᱦᱚᱸ ᱟᱹᱛᱩ ᱚᱲᱟᱜ ᱨᱮ ᱡᱚᱛᱚ, ᱡᱚᱛᱚ ᱜᱮ, ᱡᱟᱜᱮ ᱡᱚᱛᱚ ᱴᱩᱠᱩ 5 ᱡᱚᱱ, 10 ᱡᱚᱱ, 5 ᱡᱚᱱ, 2 ᱡᱚᱱ ᱨᱮᱦᱚᱸ ᱚᱞᱪᱤᱠᱤ ᱡᱟᱦᱟᱸᱭ ᱠᱚᱯᱮ ᱵᱟᱲᱟᱭ ᱛᱟᱵᱚᱱᱟ ᱫᱚ ᱠᱟᱹᱴᱤᱡ ᱥᱟᱦᱟᱡᱽᱡᱚ ᱛᱟᱵᱚᱱ ᱠᱚᱯᱮ᱾ 2025 ᱛᱮᱫᱚ ᱥᱟᱱᱟᱢ ᱠᱚᱜᱮ ᱡᱚᱛᱚ ᱧᱩᱛᱩᱢ ᱥᱳᱭ ᱨᱮᱦᱚᱸ ᱵᱚᱱ ᱥᱮᱬᱟ ᱫᱟᱲᱮᱭᱟᱜ ᱢᱟ, ᱚᱠᱚᱭ ᱦᱚᱸ ᱢᱩᱨᱠᱷᱩ ᱫᱚ ᱟᱞᱚᱵᱚᱱ ᱛᱟᱦᱮᱱ ᱢᱟ᱾ ᱦᱮᱸ, ᱥᱟᱱᱟᱢ ᱠᱚᱜᱮ ᱵᱚᱱ ᱯᱟᱲᱦᱟᱣ ᱫᱟᱲᱮᱭᱟᱜ ᱢᱟ, ᱚ, ᱚᱝ, ᱚᱞ ᱡᱚ ᱵᱷᱤ᱾ ᱤᱧ ᱢᱟ ᱪᱮᱫ ᱜᱮ ᱵᱟᱹᱧ ᱵᱟᱲᱟᱭ᱾ ᱦᱮᱸ, ᱮᱱᱛᱮ ᱨᱮᱦᱚᱸ ᱧᱩᱛᱩᱢ ᱥᱮᱬᱟ, ᱦᱟᱲᱟᱢ ᱚᱠᱛᱚ ᱨᱮ ᱧᱩᱛᱩᱢ ᱚᱞᱤᱧ ᱥᱮᱬᱟ ᱨᱮᱦᱚᱸ ᱟᱹᱰᱤ ᱟᱭᱢᱟᱧ ᱢᱚᱱᱮᱭᱮᱫᱟ᱾ ᱟᱨ ᱱᱚᱝᱠᱟ ᱠᱤᱱ ᱵᱩᱡᱷᱟᱹᱣᱮᱫᱼᱟ ᱡᱮ ᱚᱞ ᱪᱤᱠᱤ ᱪᱮᱫ ᱠᱟᱛᱮᱱ ᱜᱮᱠᱤᱱ ᱜᱩᱡᱩᱜ ᱢᱟ᱾ ᱦᱳᱭ᱾ ᱚᱱᱟᱜᱮ ᱟᱹᱠᱤᱱᱟᱜ ᱥᱚᱯᱚᱛ ᱟᱠᱟᱫ ᱟᱹᱠᱤᱱ, ᱩᱱᱫᱤᱱ ᱠᱷᱚᱱ ᱞᱤᱧ ᱜᱟᱯᱟᱞᱢᱟᱨᱟᱣ ᱟᱞᱮ, ᱚᱞ ᱪᱤᱠᱤ ᱡᱩᱫᱤ ᱵᱟᱹᱧ ᱪᱮᱫ ᱟᱠᱟᱫ, ᱮᱱᱠᱷᱟᱱ ᱫᱚ ᱜᱚᱡ ᱫᱚ ᱟᱞᱚᱧ ᱜᱩᱡᱩᱜ ᱢᱟ᱾ ᱟᱛᱳ ᱚᱲᱟᱜ ᱨᱮᱦᱚᱸ ᱜᱤᱫᱽᱨᱟᱹ ᱠᱚᱧ ᱞᱟᱹᱭ ᱟᱠᱟᱫ ᱠᱚᱣᱟ, ᱡᱟᱦᱟᱸᱭ ᱢᱤᱫᱴᱮᱱ ᱵᱟᱨᱭᱟ ᱠᱚ ᱵᱟᱲᱟᱭ ᱛᱟᱞᱮᱭᱟ ᱠᱚ ᱟᱞᱮ ᱟᱛᱳ ᱨᱮ, ᱩᱱᱠᱩᱧ ᱞᱟᱹᱭ ᱟᱠᱟᱫ ᱠᱚᱣᱟ, ᱤᱧ ᱥᱟᱦᱟᱡᱽᱡᱚ ᱯᱮᱭᱟᱹᱧ, ᱢᱚᱫᱚᱫ ᱯᱮᱭᱟᱹᱧ, ᱟᱯᱮ ᱡᱳᱨ ᱛᱟᱵᱚᱱ ᱯᱮ, ᱡᱟᱜᱮ ᱢᱤᱫ 200 ᱴᱟᱠᱟ ᱥᱮ ᱪᱟᱭᱱᱩᱭ ᱞᱮᱠᱟᱧ ᱮᱢᱟᱣᱟᱯᱮᱭᱟ᱾ ᱤᱱᱟᱹᱛᱮ ᱩᱱᱠᱩ ᱛᱳᱲᱡᱳᱲ ᱨᱮ ᱢᱮᱱᱟᱜ ᱠᱚᱜᱮᱭᱟ, ᱢᱮᱱᱠᱷᱟᱱ ᱩᱱᱠᱩ ᱠᱚ ᱢᱚᱫᱚᱫ ᱜᱮᱭᱟ, ᱠᱚᱨᱟᱣ ᱜᱮᱭᱟ ᱠᱚ᱾ ᱟᱛᱳ ᱟᱛᱳ ᱥᱟᱱᱟᱢ ᱠᱚᱜᱮ ᱠᱚᱨᱟᱣ ᱛᱟᱵᱚᱱ ᱯᱮ, ᱚᱠᱚᱭ ᱦᱚᱸ ᱦᱤᱥᱠᱟᱹ ᱦᱩᱞᱩᱝ ᱡᱮᱢᱚᱱ ᱟᱞᱚ ᱛᱟᱦᱮᱱ ᱛᱟᱵᱚᱱ ᱢᱟ᱾ ᱦᱮᱸ, ᱦᱟᱲᱟᱢ ᱵᱩᱲᱦᱤ ᱫᱩᱲᱩᱢ ᱜᱤᱫᱽᱨᱟᱹ ᱯᱤᱫᱽᱨᱟᱹ ᱡᱚ ᱵᱷᱤ, ᱦᱮᱸ, ᱡᱚᱛᱚ ᱴᱩᱠᱩ ᱯᱮ ᱫᱟᱲᱮᱭᱟᱜ ᱠᱚᱨᱟᱣ ᱛᱟᱵᱚᱱ ᱯᱮ᱾ ᱢᱟ ᱛᱚᱵᱮ ᱠᱷᱟᱱ ᱱᱚᱜᱼᱚᱭ ᱯᱮ ᱠᱟᱛᱷᱟ ᱯᱮ ᱟᱸᱡᱚᱢ ᱠᱮᱜᱼᱟ᱾ ᱱᱚᱜᱼᱚ ᱱᱚᱝᱠᱟ ᱜᱮ ᱥᱟᱱᱟᱢ ᱦᱚᱲ ᱵᱚᱱ ᱪᱷᱩᱴᱟᱹᱣ ᱞᱮᱱᱟᱝ ᱟᱵᱚᱣᱟᱜ ᱱᱚᱣᱟ ᱡᱤᱱᱤᱥᱴᱟ ᱢᱟᱲᱟᱝ ᱥᱮᱱ ᱵᱚᱱ ᱨᱟᱠᱟᱵ ᱫᱟᱲᱮᱭᱟᱜᱼᱟ᱾ ᱟᱨ ᱟᱵᱚᱣᱟᱜ ᱡᱤᱱᱤᱥ ᱫᱚ ᱟᱵᱚ ᱜᱮᱵᱚᱱ ᱨᱟᱠᱟᱵᱟ ᱟᱨ ᱮᱴᱟᱜ ᱦᱚᱲ ᱫᱚᱠᱚ ᱵᱟᱝ᱾ ᱚᱱᱟ ᱢᱟ ᱜᱩᱨᱩ ᱜᱚᱢᱠᱮ ᱚᱞ ᱟᱠᱟᱫ ᱜᱮᱭᱟ, ᱟᱢᱟᱜ ᱡᱤᱱᱤᱥ ᱫᱚ ᱟᱢᱜᱮ, ᱮᱴᱟᱜ ᱦᱚᱲ ᱫᱚ ᱵᱟᱭ ᱪᱤᱠᱟᱹᱭᱟ, ᱟᱨ ᱟᱢᱟᱜ ᱚᱲᱟᱜ ᱫᱩᱣᱟᱹᱨ ᱟᱢ ᱛᱮᱜᱮ ᱧᱮᱞ ᱢᱮ, ᱮᱴᱟᱜ ᱦᱚᱲ ᱫᱚ ᱵᱟᱭ ᱧᱮᱧᱮᱞᱟ ᱢᱮᱱᱛᱮ ᱡᱟᱦᱟᱸᱭ ᱚᱞ ᱟᱠᱟᱫᱼᱟ ᱱᱟᱦᱟᱜ᱾ ᱱᱤᱥᱴᱟᱹ ᱫᱚ ᱱᱟᱦᱟᱜ ᱚᱞ ᱞᱮᱠᱟ ᱫᱚ ᱵᱟᱹᱞᱤᱧ ᱨᱚᱲ ᱫᱟᱲᱮᱭᱟᱜᱼᱟ, ᱟᱫᱚ ᱞᱟᱹᱭ ᱫᱟᱲᱮᱭᱟᱜᱼᱟ, ᱵᱟᱲᱟᱭ ᱫᱚᱵᱚᱱ ᱵᱟᱲᱟᱭ ᱜᱮᱭᱟ, ᱟᱫᱚ ᱚᱱᱟ ᱦᱤᱥᱟᱹᱵ ᱛᱮᱜᱮ ᱱᱚᱣᱟ ᱮᱴᱟᱜ ᱜᱟᱵᱟᱱ ᱠᱟᱛᱮ ᱱᱚᱝᱠᱟᱱᱤᱧ ᱢᱮᱱ ᱜᱚᱫ ᱠᱮᱫᱟ᱾ ᱢᱟ ᱛᱚᱵᱮ ᱠᱷᱟᱱ ᱛᱮᱦᱮᱧ ᱫᱚ ᱤᱱᱠᱟᱹ ᱜᱮ᱾ ᱟᱨ ᱵᱷᱤᱰᱤᱭᱳ ᱛᱟᱵᱚᱱ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱮ ᱵᱟᱲᱟᱭ ᱦᱚᱪᱚᱧ ᱯᱮ ᱛᱟᱵᱚᱱ᱾ ᱠᱩᱥᱤᱭᱟᱜ ᱠᱷᱟᱱ ᱫᱚᱯᱮ ᱞᱟᱭᱤᱠ ᱛᱚᱨᱟ ᱠᱟᱜ ᱯᱮ, ᱟᱨ ᱡᱟᱹᱥᱛᱤ ᱛᱮ ᱡᱟᱹᱥᱛᱤ ᱦᱚᱲ ᱴᱷᱮᱱ ᱥᱮᱴᱮᱨ ᱵᱟᱠᱷᱨᱟ ᱛᱮ ᱥᱮᱭᱟᱨ ᱧᱚᱜ ᱯᱮ ᱪᱮᱱᱮᱞ ᱛᱟᱵᱚᱱ᱾ ᱟᱨ ᱪᱮᱱᱮᱞ ᱨᱮ ᱡᱟᱦᱟᱸᱭ ᱯᱮ ᱱᱟᱣᱟ ᱜᱮᱭᱟ, ᱩᱱᱠᱩ ᱠᱚᱫᱚ ᱥᱟᱵᱥᱠᱨᱟᱭᱤᱵᱽ ᱧᱚᱜ ᱠᱟᱜ ᱯᱮ ᱛᱟᱵᱚᱱ᱾ ᱢᱟ ᱛᱚᱵᱮ ᱠᱷᱟᱱ ᱢᱩᱪᱟᱹᱫ ᱨᱮ ᱟᱨ ᱫᱚᱦᱲᱟ ᱥᱟᱱᱟᱢ ᱠᱚ ᱵᱤᱫᱟᱹᱭ ᱡᱚᱦᱟᱨ᱾